ᱨᱟᱹᱥᱠᱟᱹ ᱛᱟᱞᱟᱛᱮ ᱡᱮᱢᱚᱱ ᱱᱚᱣᱟ ᱥᱚᱦᱨᱟᱭ ᱯᱚᱨᱚᱵᱽ ᱠᱚ ᱢᱟᱱᱟᱣ᱾ ᱟᱨ ᱚᱱᱠᱟᱛᱮ ᱫᱤᱥᱚᱢ ᱨᱮ ᱱᱚᱣᱟ ᱥᱚᱦᱨᱟᱭ ᱯᱚᱨᱚᱵᱽ ᱨᱮᱭᱟᱜ ᱢᱚᱦᱚᱛᱛᱚ, ᱱᱚᱣᱟ ᱨᱮᱭᱟᱜ ᱡᱚᱥ ᱟᱨ ᱢᱚᱛᱞᱚᱵ ᱡᱮᱢᱚᱱ ᱜᱚᱴᱟ ᱫᱷᱟᱹᱨᱛᱤ ᱨᱮᱱ ᱦᱚᱲ ᱵᱟᱹᱭ ᱵᱟᱹᱭ ᱛᱮᱠᱚ ᱵᱩᱡᱷᱟᱹᱣ ᱧᱟᱢ ᱫᱟᱲᱮᱭᱟᱜ᱾ ᱢᱚᱦᱟᱥᱚᱭ, ᱛᱚᱵᱮ ᱟᱨᱦᱚᱸ ᱱᱚᱰᱮ ᱢᱤᱫᱴᱮᱡ ᱧᱮᱞᱚᱜᱚᱜ ᱠᱟᱱᱟ ᱡᱮ ᱢᱤᱫ ᱠᱚᱫᱚ 9 ᱛᱟᱹᱨᱤᱠᱷ ᱠᱚ ᱥᱚᱨᱦᱟᱭᱱᱟ ᱟᱨ ᱩᱱᱠᱩᱣᱟᱜ ᱫᱚ ᱪᱟᱵᱟᱜ ᱠᱟᱱᱟ᱾ ᱱᱚᱣᱟ ᱵᱤᱥᱚᱭ ᱨᱮ ᱟᱢ ᱪᱮᱫ ᱮᱢ ᱨᱚᱲ ᱠᱮᱭᱟ? ᱱᱚᱣᱟ ᱫᱚ ᱥᱟᱹᱨᱤᱜᱮ ᱛᱷᱚᱲᱟ ᱵᱮᱪᱚᱞ ᱧᱚᱜ ᱜᱮ ᱧᱮᱞᱚᱜ ᱠᱟᱱᱟ᱾ ᱢᱤᱫ ᱠᱚᱫᱚ 9 ᱛᱟᱹᱨᱤᱠᱷ ᱠᱚ ᱩᱢ ᱮᱱᱟ, ᱟᱨ ᱢᱤᱫ ᱠᱚᱫᱚ ᱱᱚᱜᱼᱚᱭ ᱱᱟᱦᱟᱜ ᱜᱟᱯᱟ, ᱢᱮᱛᱟᱜ ᱢᱮ, 14ᱟᱜ ᱛᱟᱹᱨᱤᱠᱷ ᱦᱤᱞᱳᱜ ᱠᱚ ᱩᱢᱩᱜᱼᱟ᱾ ᱟᱫᱚ ᱤᱧᱤᱧ ᱟᱥᱚᱜᱼᱟ, ᱥᱮ ᱞᱮ ᱟᱥᱚᱜ ᱠᱟᱱᱟ, ᱫᱟᱨᱟᱭ ᱠᱟᱱ ᱫᱤᱱ ᱠᱚᱨᱮ ᱡᱮᱢᱚᱱ ᱢᱤᱫ ᱛᱮᱜᱮ ᱦᱩᱭᱩᱜ ᱢᱟ, ᱡᱟᱦᱟᱸᱴᱟᱜ ᱛᱟᱹᱨᱤᱠᱷ ᱨᱮᱜᱮ ᱡᱮᱢᱚᱱ ᱢᱤᱫ ᱛᱮᱜᱮ ᱦᱩᱭᱩᱜ ᱢᱟ, ᱟᱨ ᱚᱱᱠᱟᱛᱮ ᱡᱟᱹᱛ ᱨᱮᱭᱟᱜ ᱢᱤᱫᱴᱮᱱ ᱢᱤᱫ ᱢᱚᱛ ᱦᱚᱸ ᱥᱚᱫᱚᱨᱚᱜᱼᱟ᱾ ᱟᱨᱦᱚᱸ ᱱᱚᱣᱟ ᱧᱮᱞᱚᱜᱚᱜ ᱠᱟᱱᱟ, ᱩᱱᱠᱩ ᱫᱚᱠᱚ ᱨᱚᱲ ᱦᱚᱪᱚᱭᱮᱫ ᱠᱟᱱᱟ ᱵᱚᱞᱮ, ᱱᱚᱣᱟ ᱫᱚ ᱟᱵᱚ ᱫᱚ ᱵᱚᱞᱮ ᱵᱤᱦᱩ ᱨᱮᱵᱚᱱ ᱵᱤᱦᱩᱜ ᱠᱟᱱᱟ ᱢᱮᱱ ᱠᱟᱛᱮ ᱚᱱᱠᱟᱱᱟᱜ ᱠᱟᱛᱷᱟ ᱠᱚ ᱢᱮᱱᱮᱫ ᱠᱟᱱᱟ᱾ ᱱᱚᱣᱟ ᱨᱮ ᱟᱢ ᱟᱪᱪᱷᱟ᱾ ᱪᱮᱫ ᱢᱚᱛᱟᱢᱚᱛ ᱮᱢ ᱢᱮᱱ ᱠᱮᱭᱟ? ᱴᱷᱤᱠ ᱜᱮᱭᱟ᱾ ᱢᱤᱫ ᱞᱮᱠᱟᱛᱮ ᱧᱮᱞ ᱞᱮᱱᱠᱷᱟᱱ ᱡᱮ ᱟᱥᱟᱢ ᱨᱮᱱ ᱟᱹᱫᱤᱵᱟᱹᱥᱤ ᱠᱚᱫᱚ ᱚᱠᱚᱭ ᱫᱚ ᱱᱚᱰᱮ ᱜᱤᱨᱟᱹᱵᱟᱥ ᱢᱮᱱᱟᱜ ᱠᱚ ᱥᱮ ᱥᱟᱱᱛᱟᱞ ᱠᱚ ᱢᱮᱱᱟᱜ ᱠᱚ, ᱛᱚ ᱟᱥᱟᱢ ᱨᱮᱱ ᱥᱟᱱᱛᱟᱞ ᱠᱚ ᱵᱟᱵᱟᱧᱪᱟᱣ ᱠᱚᱫᱚ ᱱᱚᱣᱟ ᱫᱤᱥᱚᱢ ᱨᱮᱱ ᱦᱚᱲ ᱠᱟᱱ ᱜᱮᱭᱟ ᱠᱚ᱾ ᱟᱨ ᱱᱚᱣᱟ ᱫᱤᱥᱚᱢ ᱨᱮᱫᱚ ᱢᱮᱛᱟᱜ ᱢᱮ, ᱮᱥᱟᱢᱤᱥ ᱠᱟᱱᱟ ᱠᱚ ᱟᱥᱚᱞ ᱡᱟᱹᱛ ᱫᱚ᱾ ᱟᱨ ᱩᱱᱠᱩᱣᱟᱜ ᱫᱟᱭᱟ ᱫᱩᱞᱟᱹᱲ ᱛᱮᱜᱮ ᱛᱮᱦᱮᱧ ᱱᱚᱣᱟ ᱫᱤᱥᱚᱢ ᱨᱮ ᱥᱟᱱᱛᱟᱞ ᱠᱚ ᱥᱮ ᱟᱹᱫᱤᱵᱟᱹᱥᱤ ᱠᱚ ᱴᱤᱠᱟᱹᱣ ᱢᱮᱱᱟᱜ ᱠᱚᱣᱟ᱾ ᱟᱨ ᱛᱷᱚᱲᱟ ᱜᱟᱱ ᱨᱮᱦᱚᱸ ᱩᱱᱠᱩ ᱛᱩᱞᱩᱡ ᱡᱮᱢᱚᱱ ᱵᱚᱱ ᱦᱩᱞᱟᱹᱥ ᱨᱟᱹᱥᱠᱟᱹ ᱥᱮᱞᱮᱫᱚᱜ, ᱚᱱᱟ ᱨᱮᱭᱟᱜ ᱡᱚᱥ ᱟᱨ ᱢᱚᱛᱞᱚᱵ ᱠᱟᱱ ᱜᱮᱭᱟ᱾ ᱡᱮᱢᱚᱱ ᱩᱱᱠᱩ ᱦᱚᱸ ᱟᱹᱰᱤ ᱯᱷᱟᱨᱟᱠ ᱫᱚ ᱟᱞᱚ ᱠᱚ ᱦᱩᱫᱤᱥ ᱢᱟ, ᱟᱠᱚᱨᱮᱱ ᱦᱚᱲ ᱠᱟᱱᱟ ᱵᱚᱱ ᱢᱮᱱ ᱛᱮᱠᱚ ᱦᱩᱫᱤᱥ ᱢᱟ᱾ ᱚᱱᱟ ᱠᱟᱨᱚᱱ ᱛᱮᱜᱮ ᱡᱟᱹᱱᱤᱡ ᱟᱵᱚᱨᱮᱱ ᱥᱮ ᱱᱚᱣᱟ ᱥᱟᱱᱛᱟᱞ ᱥᱚᱢᱟᱡᱽ ᱨᱮᱱ ᱟᱹᱫᱤᱵᱟᱹᱥᱤ ᱠᱚᱨᱮᱱ ᱟᱭᱢᱟ ᱵᱩᱫᱽᱫᱷᱤᱡᱤᱵᱤ ᱠᱚᱜᱮ ᱱᱚᱣᱟ 14 ᱛᱟᱹᱨᱤᱠᱷ ᱦᱤᱞᱳᱜ ᱚᱠᱟᱴᱟᱜ ᱩᱢᱩᱜ ᱨᱮᱭᱟᱜ ᱢᱤᱫᱴᱮᱱ ᱯᱨᱳᱜᱨᱟᱢ ᱠᱚ ᱥᱟᱯᱲᱟᱣ ᱠᱮᱫ ᱥᱮ ᱠᱚ ᱫᱚᱦᱚ ᱠᱮᱫ, ᱱᱚᱣᱟ ᱫᱚ ᱵᱤᱦᱩ ᱛᱩᱞᱩᱡ ᱛᱷᱚᱲᱟ ᱜᱟᱱ ᱢᱤᱞᱟᱹᱣ ᱢᱮᱱᱟᱜᱼᱟ᱾ ᱟᱨ ᱚᱱᱠᱟᱛᱮ ᱡᱟᱹᱨᱩᱲ ᱜᱮ ᱱᱩᱠᱩ ᱟᱥᱟᱢᱤᱥ ᱡᱟᱹᱛ ᱠᱚᱦᱚᱸ ᱠᱩᱥᱤ ᱟᱨ ᱨᱟᱹᱥᱠᱟᱹ ᱠᱚ ᱵᱩᱡᱷᱟᱹᱣᱟ᱾ ᱮᱱᱛᱮ ᱱᱩᱠᱩ ᱦᱚᱸ ᱱᱚᱣᱟ ᱠᱚ ᱦᱩᱫᱤᱥᱟ ᱡᱮ ᱥᱟᱱᱛᱟᱞ ᱠᱚᱦᱚᱸ ᱱᱚᱣᱟ ᱫᱤᱥᱚᱢ ᱨᱮᱱ ᱢᱤᱫᱴᱮᱱ ᱦᱤᱸᱥ ᱠᱟᱱᱟ ᱠᱚ ᱢᱮᱱᱛᱮ, ᱟᱨ ᱟᱥᱟᱢᱤᱥ ᱡᱟᱹᱛ ᱨᱮᱱ ᱢᱤᱫᱴᱮᱱ ᱦᱤᱸᱥ ᱠᱟᱱᱟ ᱠᱚ ᱢᱮᱱᱛᱮ᱾ ᱚᱱᱟ ᱠᱚ ᱵᱩᱡᱷᱟᱹᱣ ᱧᱟᱢ ᱫᱟᱲᱮᱭᱟᱜᱼᱟ᱾ ᱮᱠᱟᱞ ᱟᱹᱰᱤ ᱟᱹᱰᱤ ᱥᱟᱨᱦᱟᱣ ᱜᱚᱢᱠᱮ᱾ ᱢᱩᱪᱟᱹᱫ ᱨᱮ ᱱᱤᱭᱟᱹ ᱠᱩᱠᱞᱤ ᱢᱮᱱᱟᱜ ᱜᱮᱭᱟ, ᱟᱹᱫᱤᱵᱟᱹᱥᱤ ᱠᱟᱣᱩᱱᱥᱤᱞ ᱢᱮᱱᱫᱚ 2 ᱥᱮᱨᱢᱟ ᱨᱮ ᱢᱮᱱ ᱠᱮᱫᱟ, ᱱᱚᱣᱟ 2 ᱥᱮᱨᱢᱟ ᱵᱷᱤᱛᱤᱨ ᱨᱮ ᱛᱮᱦᱮᱧ ᱫᱷᱟᱹᱵᱤᱡ ᱟᱹᱫᱤᱵᱟᱹᱥᱤ ᱮᱞᱟᱠᱟ ᱨᱮ ᱪᱮᱫ ᱪᱮᱫ ᱠᱚ ᱱᱚᱝᱠᱟ ᱰᱮᱵᱷᱞᱚᱯ ᱦᱩᱭ ᱟᱠᱟᱱᱟ, ᱪᱮᱫ ᱢᱮᱱ ᱠᱮᱭᱟ ᱱᱚᱣᱟ ᱤᱫᱤ ᱠᱟᱛᱮ? ᱟᱪᱪᱷᱟ, ᱦᱮᱸ, ᱛᱮᱦᱮᱧ ᱦᱟᱹᱵᱤᱡ ᱛᱮ ᱮᱠᱮᱱ 15 ᱠᱳᱴᱤ ᱴᱟᱠᱟ ᱟᱥᱟᱢ ᱥᱚᱨᱠᱟᱨ, ᱚᱠᱟ ᱫᱚ SOPD fund ᱠᱚ ᱢᱮᱛᱟᱜ ᱠᱟᱱ, ᱚᱱᱟ ᱢᱚᱛᱚᱭ ᱮᱢ ᱩᱰᱩᱠ ᱠᱟᱫᱟ᱾ ᱟᱨ ᱟᱹᱰᱤ ᱩᱥᱟᱹᱨᱟ ᱜᱮ ᱥᱮᱱᱴᱨᱟᱞ ᱯᱮᱠᱮᱡᱽ, ᱚᱠᱟ ᱫᱚ ᱥᱮᱱᱴᱨᱟᱞ ᱨᱮᱭᱟᱜ 200 ᱠᱨᱳᱲ, ᱤᱭᱟᱨᱞᱤ 100 ᱠᱨᱳᱲ ᱠᱟᱱᱟ, ᱢᱮᱱᱠᱷᱟᱱ 23-24 ᱟᱨ 24-25 ᱨᱮᱭᱟᱜ ᱵᱟᱨᱭᱟ ᱴᱟᱨᱢᱥ ᱦᱩᱭᱩᱜ ᱠᱟᱱᱟ᱾ ᱥᱮᱱᱴᱨᱟᱞ ᱜᱚᱵᱷᱢᱮᱱᱴ 200 ᱠᱨᱳᱲ ᱮᱢᱚᱜ ᱦᱩᱭᱩᱜ ᱛᱟᱭᱟ ᱟᱨ ᱟᱥᱟᱢ ᱜᱚᱵᱷᱢᱮᱱᱴ 200 ᱠᱨᱳᱲ, ᱢᱳᱴ ᱛᱮ ᱠᱟᱱᱟ 400 ᱠᱨᱳᱲ᱾ ᱟᱨ ᱱᱚᱣᱟ ᱨᱮᱭᱟᱜ DPR ᱠᱚ, ᱚᱠᱟ ᱠᱚᱨᱮ ᱪᱮᱫ ᱠᱚ ᱵᱟᱸᱫᱷᱟᱣᱜᱼᱟ, ᱚᱠᱟ ᱠᱚᱨᱮ ᱥᱠᱩᱞ ᱵᱮᱱᱟᱜᱼᱟ, ᱚᱠᱟ ᱠᱚᱨᱮ ᱦᱳᱥᱴᱮᱞ ᱵᱮᱱᱟᱜᱼᱟ, ᱚᱠᱟ ᱠᱚᱨᱮ ᱜᱮᱥᱴ ᱦᱟᱣᱩᱥ ᱵᱮᱱᱟᱜᱼᱟ, ᱥᱮ ᱚᱠᱟ ᱠᱚᱨᱮ ᱥᱚᱦᱤᱫ ᱩᱫᱽᱫᱟᱱ ᱠᱚ ᱵᱮᱱᱟᱜᱼᱟ, ᱥᱮ ᱚᱱᱠᱟᱱᱟᱜ ᱟᱭᱢᱟ ᱞᱮᱠᱟᱱᱟᱜ ᱮᱠᱚᱨ ᱨᱮ ᱚᱠᱟ ᱠᱚᱫᱚ ᱨᱤᱞᱮᱴᱮᱰ ᱥᱠᱤᱢ ᱠᱚ ᱢᱮᱱᱟᱜᱼᱟ, ᱚᱱᱟ ᱠᱚᱫᱚ ᱥᱮᱱᱴᱨᱟᱞ ᱟᱨ ᱥᱴᱮᱴ ᱨᱮᱭᱟᱜ ᱚᱠᱟ ᱫᱚ ᱥᱯᱮᱥᱤᱭᱟᱞ ᱯᱷᱟᱱᱰ ᱢᱮᱱᱟᱜ, ᱚᱱᱟ ᱠᱷᱚᱱ ᱮᱦᱚᱵᱚᱜᱼᱟ᱾ ᱟᱨ ᱚᱞᱨᱮᱰᱤ DPR ᱠᱚ ᱡᱚᱢᱟ ᱦᱚᱪᱚ ᱠᱮᱫ ᱞᱮᱭᱟ, ᱢᱮᱛᱟᱜ ᱢᱮ ᱯᱨᱚᱡᱮᱠᱴ ᱫᱚᱠᱚ ᱡᱚᱢᱟ ᱦᱚᱪᱚ ᱠᱮᱫ ᱞᱮᱭᱟ᱾ ᱟᱥᱚᱜ ᱠᱟᱱᱟᱞᱮ ᱯᱟᱥᱮᱡ ᱱᱤᱭᱟᱹ ᱵᱤᱦᱩ ᱯᱟᱨᱚᱢ ᱥᱟᱶ ᱥᱟᱶ ᱛᱮᱜᱮ ᱱᱟᱛᱮ ᱡᱟᱱᱩᱣᱟᱨᱤ ᱞᱟᱥᱴ ᱤᱱᱟᱹ ᱠᱚᱨᱮ ᱯᱮᱠᱮᱡᱽ ᱠᱚᱫᱚ ᱨᱤᱞᱤᱡᱚᱜᱼᱟ ᱟᱨ ᱯᱷᱮᱵᱽᱨᱩᱣᱟᱨᱤ ᱯᱟᱹᱦᱤᱞ ᱦᱟᱯᱛᱟ ᱠᱚᱨᱮ ᱠᱷᱚᱱ ᱠᱟᱹᱢᱤ ᱠᱚᱫᱚ ᱮᱦᱚᱵ᱾ ᱢᱟᱲᱟᱝ ᱨᱮ ᱡᱚᱛᱚ ᱠᱚ ᱡᱚᱦᱟᱨ᱾ ᱛᱚ ᱛᱮᱦᱮᱧ ᱱᱚᱣᱟ ᱟᱣᱡᱟᱨᱜᱩᱲᱤ ᱵᱚᱞ ᱯᱷᱤᱞᱰ ᱴᱟᱺᱰᱤ ᱨᱮ ᱚᱠᱟᱴᱟᱜ ᱥᱚᱨᱦᱟᱭ ᱟᱛᱟᱝ ᱫᱟᱨᱟᱢ ᱯᱚᱨᱚᱵᱽ ᱦᱩᱭᱩᱜ ᱠᱟᱱ, ᱱᱚᱣᱟ ᱯᱚᱨᱚᱵᱽ ᱨᱮ ᱛᱮᱦᱮᱧ ᱱᱚᱰᱮ ᱛᱤᱱᱟᱹᱜ ᱯᱮᱲᱟ ᱠᱚ ᱥᱮᱴᱮᱨ ᱟᱠᱟᱱ ᱟᱨ ᱥᱟᱶᱛᱮ ᱱᱚᱰᱮ ᱫᱤᱥᱚᱢ ᱦᱚᱲ ᱠᱚ ᱥᱮᱴᱮᱨ ᱟᱠᱟᱱ ᱟᱨ ᱥᱟᱶᱛᱮ ᱱᱚᱣᱟ ᱟᱠᱷᱲᱟ ᱨᱮ ᱚᱠᱚᱭ ᱫᱚ ᱢᱟᱹᱫᱟᱹᱲᱤᱭᱟᱹ, ᱱᱟᱪᱚᱱᱤᱭᱟᱹ ᱟᱨ ᱡᱚᱛᱚ ᱜᱚᱜᱚ ᱵᱟᱵᱟ ᱵᱚᱭᱦᱟ ᱢᱤᱥᱨᱟ ᱠᱚ ᱤᱧ ᱥᱮᱫ ᱠᱷᱚᱱ ᱟᱹᱰᱤ ᱢᱟᱱᱚᱛ ᱟᱨ ᱫᱩᱞᱟᱹᱲ ᱥᱟᱨᱦᱟᱣ ᱡᱚᱦᱟᱨ ᱤᱧ ᱮᱢᱟᱵᱚᱱ ᱠᱟᱱᱟ᱾ ᱮᱱᱛᱮ ᱛᱮᱦᱮᱧ ᱱᱚᱣᱟ ᱥᱚᱨᱦᱟᱭ ᱟᱛᱟᱝ ᱫᱟᱨᱟᱢ ᱯᱚᱨᱚᱵᱽ ᱫᱚ ᱱᱚᱣᱟ ᱤᱭᱟᱹ ᱛᱮᱜᱮ ᱜᱚᱴᱟᱣ ᱠᱟᱱᱟ, ᱡᱮᱞᱮᱠᱟ ᱞᱟᱦᱟ ᱫᱤᱱ ᱠᱚᱨᱮ ᱟᱵᱚ ᱛᱟᱞᱟᱨᱮ ᱥᱚᱨᱦᱟᱭ ᱠᱚᱦᱚᱸ ᱟᱹᱰᱤ ᱞᱟᱦᱟ ᱛᱟᱭᱚᱢ ᱦᱩᱭᱩᱜᱚᱜ ᱠᱟᱱ ᱛᱟᱦᱮᱱᱟ᱾ ᱛᱚ ᱱᱤᱭᱟᱹ ᱯᱨᱚᱪᱟᱨ ᱞᱟᱹᱜᱤᱫ ᱜᱮ ᱡᱟᱛᱮ, ᱡᱮᱦᱮᱛᱩ ᱟᱵᱚ ᱥᱟᱱᱛᱟᱞ ᱥᱚᱢᱟᱡᱽ ᱨᱮᱭᱟᱜ ᱥᱚᱨᱦᱟᱭ ᱫᱚ ᱟᱹᱰᱤ ᱛᱮ ᱟᱹᱰᱤ ᱢᱟᱨᱟᱝ, ᱚᱱᱮ ᱠᱚ ᱢᱮᱱᱟ ᱦᱟᱹᱛᱤ ᱞᱮᱠᱟᱱ ᱯᱚᱨᱚᱵᱽ, ᱛᱚ ᱚᱱᱟ ᱡᱤᱱᱤᱥ ᱪᱤᱠᱟᱹᱛᱮ ᱟᱵᱚ ᱵᱚᱱ ᱯᱨᱚᱢᱳᱴ ᱫᱟᱲᱮᱭᱟᱜᱼᱟ, ᱟᱵᱚ ᱟᱛᱳ ᱯᱟᱲᱟ ᱨᱮ ᱡᱟᱛᱮ, ᱡᱮᱦᱮᱛᱩ ᱟᱵᱚ ᱢᱟ ᱨᱮᱸᱜᱮᱡ ᱜᱮᱭᱟ ᱵᱚᱱ, ᱦᱚᱭᱛᱳ ᱛᱩᱢᱫᱟᱜ ᱴᱟᱢᱟᱠ ᱦᱚᱸ ᱟᱫᱚᱢ ᱴᱚᱞᱟ ᱨᱮ ᱵᱟᱹᱱᱩᱜ ᱛᱟᱠᱚᱣᱟ, ᱟᱨ ᱚᱱᱟ ᱤᱭᱟᱹᱛᱮ ᱨᱟᱹᱥᱠᱟᱹ ᱦᱚᱸ ᱦᱚᱭᱛᱳ ᱢᱚᱡᱽ ᱞᱮᱠᱟᱛᱮ ᱵᱟᱝ ᱦᱩᱭᱩᱜᱚᱜ ᱠᱟᱱᱟ᱾ ᱟᱫᱚ ᱚᱱᱟ ᱤᱭᱟᱹᱛᱮ ᱡᱟᱛᱮ ᱩᱱᱠᱩ ᱛᱩᱢᱫᱟᱜ ᱴᱟᱢᱟᱠ ᱮᱢ ᱫᱟᱲᱮᱭᱟᱠᱚ, ᱟᱨ ᱮᱢ ᱠᱟᱛᱮ ᱱᱚᱣᱟ ᱚᱠᱟᱴᱟᱜ ᱫᱚ ᱟᱵᱚᱣᱟᱜ ᱢᱟᱨᱟᱝ ᱩᱛᱟᱹᱨ ᱯᱚᱨᱚᱵᱽ ᱥᱚᱨᱦᱟᱭ, ᱡᱟᱛᱮ ᱚᱱᱟ ᱟᱹᱰᱤ ᱡᱟᱠ ᱟᱨ ᱡᱚᱢᱚᱠ ᱛᱮ ᱦᱩᱭᱩᱜ, ᱟᱨ ᱥᱮ ᱟᱵᱚ ᱜᱚᱴᱟ ᱫᱤᱥᱚᱢ ᱢᱤᱫ ᱛᱮᱵᱚᱱ ᱥᱚᱨᱦᱟᱭ ᱫᱟᱲᱮᱭᱟᱜ᱾ ᱛᱚ ᱱᱚᱣᱟ ᱠᱩᱨᱩᱢᱩᱴᱩ ᱥᱮ ᱢᱤᱢᱤᱫ ᱯᱟᱵᱽᱞᱤᱠ ᱥᱟᱶᱛᱮ ᱢᱤᱢᱤᱫ ᱜᱚᱴᱮᱡ ᱨᱤᱞᱮᱥᱚᱱ, ᱥᱚᱢᱯᱚᱨᱠᱚ ᱛᱟᱦᱮᱱ, ᱚᱱᱟ ᱤᱭᱟᱹᱛᱮ ᱱᱚᱣᱟ ᱥᱚᱨᱦᱟᱭ ᱟᱛᱟᱝ ᱫᱟᱨᱟᱢ ᱯᱚᱨᱚᱵᱽ ᱫᱚ ᱜᱚᱴᱟ